ᱥᱟᱱᱟᱢ ᱵᱚᱭᱦᱟ ᱠᱚ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱢᱤᱫᱴᱮᱱ ᱡᱟᱱᱮᱢᱟᱱᱤ ᱥᱤᱝᱜᱟᱨ ᱟᱵᱚ ᱛᱟᱞᱟᱨᱮ ᱢᱮᱱᱮᱫ ᱛᱟᱦᱮᱱᱟᱠᱚ ᱠᱤ ᱵᱚᱸᱜᱟ ᱛᱟᱞᱟᱭᱮᱱᱟᱭ, ᱢᱮᱱᱠᱷᱟᱱ ᱫᱚ ᱩᱱᱤ ᱫᱚ ᱵᱟᱭ ᱵᱚᱸᱜᱟ ᱛᱟᱞᱟ ᱟᱠᱟᱱᱟ ᱵᱚᱭᱦᱟ ᱠᱚ᱾ ᱩᱱᱤ ᱫᱚ ᱴᱷᱤᱠ ᱴᱷᱟᱠ ᱜᱮ ᱛᱟᱦᱮᱸ ᱠᱟᱱ ᱜᱮᱭᱟ᱾ ᱛᱚᱵᱮ ᱩᱱᱤ ᱡᱟᱦᱟᱸ ᱯᱨᱳᱜᱨᱟᱢᱮᱫ ᱛᱟᱦᱮᱱᱟ ᱥᱮ ᱡᱟᱦᱟᱸ ᱟᱹᱰᱤ ᱵᱮᱥ ᱵᱮᱥ ᱥᱮ ᱟᱹᱰᱤ ᱵᱮᱥ ᱥᱤᱝᱜᱟᱨ ᱦᱚᱸ ᱠᱟᱱᱟᱭ, ᱥᱟᱶᱛᱮ ᱮᱠᱴᱟᱨ ᱦᱚᱸ ᱠᱟᱱᱟᱭ, ᱛᱟᱦᱮᱸ ᱠᱟᱱᱟᱭ᱾ ᱛᱚ ᱩᱱᱤ ᱟᱭᱟᱜ ᱵᱷᱟᱹᱞᱤ ᱛᱮ ᱠᱟᱹᱢᱤ ᱦᱩᱭᱩᱜ ᱠᱟᱱ ᱛᱟᱦᱮᱱᱟ ᱟᱨ ᱵᱷᱟᱹᱞᱤ ᱛᱮ ᱟᱵᱚ ᱱᱚᱣᱟ ᱵᱤᱦᱟᱨ, ᱵᱟᱝᱜᱟᱞ, ᱡᱷᱟᱲᱠᱷᱚᱸᱰ ᱨᱮ ᱟᱹᱰᱤ ᱵᱮᱥ ᱩᱫᱩᱜ ᱮᱫ ᱛᱟᱦᱮᱱᱟ᱾ ᱩᱱᱤ ᱫᱚ ᱦᱩᱭᱩᱜ ᱠᱟᱱ ᱛᱟᱵᱚᱱᱟ ᱟᱵᱚᱨᱮᱱ ᱥᱤᱢᱚᱞ ᱴᱩᱰᱩ ᱜᱚᱢᱠᱮ᱾ ᱥᱤᱢᱚᱞ ᱴᱩᱰᱩ ᱤᱱᱟᱹᱜ ᱢᱚᱡᱽ ᱢᱚᱡᱽ ᱥᱮᱨᱮᱧᱟᱭ ᱟᱨ ᱤᱱᱟᱹᱜ ᱱᱟᱯᱟᱭ ᱱᱟᱯᱟᱭ ᱥᱮᱨᱮᱧ, ᱡᱮᱢᱚᱱ ᱠᱩᱲᱤ ᱨᱟᱦᱟ ᱛᱮᱦᱚᱸ ᱥᱮᱨᱮᱧᱟᱭ ᱥᱮ ᱟᱵᱚ ᱵᱟᱵᱟ ᱨᱟᱦᱟ ᱛᱮᱦᱚᱸ ᱟᱹᱰᱤ ᱢᱚᱡᱽ ᱢᱚᱡᱽ ᱥᱮᱨᱮᱧ ᱮᱫᱟᱭ, ᱫᱟᱲᱮᱜ ᱠᱟᱱᱟ ᱛᱟᱦᱮᱸᱫ᱾ ᱛᱚ ᱩᱱᱤ ᱚᱱᱟ ᱚᱠᱛᱚ ᱨᱮ ᱟᱡ ᱨᱮᱱ ᱩᱱᱠᱩ ᱯᱟᱨᱴᱤ ᱠᱚ ᱛᱟᱦᱮᱸ ᱠᱟᱱᱟ, ᱚᱱᱟᱨᱮ ᱩᱱᱠᱩ ᱜᱟᱛᱮ ᱠᱚ ᱟᱹᱰᱤ ᱫᱩᱠ ᱠᱚ ᱩᱱᱤ ᱠᱚ ᱮᱢ ᱦᱚᱴᱚ ᱟᱫᱮᱭᱟ᱾ ᱟᱨ ᱚᱱᱟ ᱫᱩᱠ ᱜᱮ ᱩᱱᱤ ᱡᱟᱦᱟᱸ ᱟᱡᱛᱮ ᱫᱟᱲᱮᱜ ᱠᱟᱱ ᱛᱟᱦᱮᱱᱟᱭ, ᱚᱱᱟ ᱠᱚᱦᱚᱸ ᱩᱱᱤ ᱟᱭᱟᱜ ᱨᱟᱦᱟ ᱠᱚ, ᱚᱱᱟ ᱠᱚ ᱵᱟᱹᱜᱤ ᱵᱟᱲᱟ ᱠᱟᱛᱮᱫ ᱟᱹᱰᱤ ᱥᱟᱺᱜᱤᱧ ᱫᱤᱥᱚᱢ ᱠᱟᱹᱢᱤ ᱪᱟᱞᱟᱣ ᱮᱱᱟᱭ᱾ ᱟᱨ ᱚᱱᱟ ᱥᱟᱶᱛᱮ ᱟᱡ ᱨᱮᱱ ᱵᱟᱹᱵᱩ ᱜᱤᱫᱟᱹᱨ ᱦᱚᱸ ᱛᱟᱦᱮᱸ ᱠᱟᱱ ᱜᱮᱭᱟᱭ, ᱛᱚ ᱟᱹᱰᱤ ᱦᱩᱰᱤᱧ ᱜᱮ᱾ ᱟᱨ ᱚᱱᱟ ᱯᱨᱳᱜᱨᱟᱢ ᱵᱷᱤᱛᱤᱨ ᱨᱮᱜᱮ ᱩᱱᱠᱩ ᱟᱡ ᱨᱮᱱ ᱜᱟᱛᱮ ᱠᱚ ᱟᱹᱰᱤ ᱠᱚ ᱩᱱᱤ ᱠᱚ ᱤᱭᱟᱹ ᱠᱮᱫᱮᱭᱟ, ᱪᱮᱫ ᱵᱚᱱ ᱢᱮᱱᱟ, ᱠᱚᱥᱴᱚ ᱠᱚ ᱮᱢᱟᱫᱮᱭᱟ, ᱢᱟᱱᱮ ᱵᱟᱹᱜᱤᱭᱟᱫᱮᱭᱟ ᱠᱚ᱾ ᱚᱱᱟ ᱴᱟᱭᱤᱢ ᱨᱮ ᱩᱱᱤ ᱟᱡ ᱨᱮᱱ ᱦᱚᱲ ᱡᱟᱦᱟᱸ ᱛᱟᱦᱮᱸ ᱠᱟᱱᱟᱭ, ᱩᱱᱤ ᱦᱚᱸᱭ ᱵᱟᱹᱜᱤᱭᱟᱫᱮᱭᱟ᱾ ᱢᱮᱱᱠᱷᱟᱱ ᱟᱡ ᱥᱤᱢᱚᱞ ᱴᱩᱰᱩ ᱜᱚᱢᱠᱮ ᱟᱨ ᱟᱡ ᱨᱮᱱ ᱵᱟᱹᱵᱩ ᱛᱟᱹᱠᱤᱱ ᱠᱤᱱ ᱥᱟᱨᱮᱡ ᱮᱱᱟ᱾ ᱛᱚ ᱩᱱᱠᱤᱱ ᱪᱤᱠᱟᱹᱭᱟᱠᱤᱱ? ᱩᱱᱠᱤᱱ ᱩᱱᱨᱮ ᱥᱚᱪᱟᱣ ᱠᱮᱫᱟ ᱠᱤᱱ, ᱥᱤᱢᱚᱞ ᱴᱩᱰᱩ ᱜᱚᱢᱠᱮ ᱥᱚᱪ ᱠᱮᱫᱟᱭ, ᱟᱵᱚ ᱟᱞᱟᱝ ᱱᱤᱛᱚᱜ ᱪᱮᱫ ᱞᱟᱝ ᱪᱤᱠᱟᱹᱭᱟ? ᱟᱹᱰᱤ ᱥᱟᱺᱜᱤᱧ ᱫᱤᱥᱚᱢ ᱠᱟᱹᱢᱤ ᱠᱤᱱ ᱩᱰᱩᱠ ᱮᱱᱟ᱾ ᱟᱨ ᱚᱱᱟ ᱚᱠᱛᱚ ᱨᱮᱜᱮ ᱟᱡ ᱨᱮᱱ ᱜᱟᱛᱮ ᱠᱚᱠᱚ ᱛᱟᱦᱮᱸ ᱠᱟᱱᱟ, ᱩᱱᱠᱩ ᱠᱚ ᱩᱱᱤᱭᱟᱜ ᱧᱩᱛᱩᱢ ᱛᱮ ᱞᱟᱹᱭ ᱵᱟᱲᱟ ᱠᱮᱫᱟ ᱠᱚ ᱡᱮ ᱥᱤᱢᱚᱞ ᱴᱩᱰᱩ ᱜᱚᱢᱠᱮ ᱵᱚᱸᱜᱟ ᱛᱟᱞᱟᱭᱮᱱ ᱛᱟᱵᱚᱱᱟᱭ᱾ ᱛᱚ ᱥᱤᱢᱚᱞ ᱴᱩᱰᱩ ᱜᱚᱢᱠᱮ ᱫᱚ ᱵᱚᱸᱜᱟ ᱛᱟᱞᱟ ᱫᱚ ᱵᱟᱭ ᱵᱚᱸᱜᱟ ᱛᱟᱞᱟ ᱟᱠᱟᱱ ᱛᱟᱦᱮᱱᱟ᱾ ᱚᱱᱟ ᱵᱟᱹᱜᱤᱭᱟᱫᱮᱭᱟ ᱠᱚ, ᱚᱱᱟ ᱛᱟᱞᱟᱛᱮ ᱩᱱᱤ ᱵᱮᱝᱜᱟᱞᱳᱨ ᱫᱤᱥᱚᱢ ᱠᱟᱹᱢᱤ ᱩᱰᱩᱠ ᱮᱱ ᱛᱟᱵᱚᱱᱟᱭ᱾ ᱵᱮᱝᱜᱟᱞᱳᱨ ᱫᱤᱥᱚᱢ ᱨᱮ ᱠᱟᱹᱢᱤ ᱠᱟᱹᱢᱤᱛᱮ ᱚᱸᱰᱮ ᱠᱷᱚᱱ ᱩᱱᱟᱹᱜ ᱫᱤᱱ ᱦᱩᱭᱮᱱ ᱛᱟᱵᱚᱱᱟ, ᱚᱱᱟ ᱟᱹᱰᱤ ᱫᱤᱱ ᱛᱟᱭᱚᱢ ᱚᱱᱠᱟ ᱜᱟᱯᱟᱞᱢᱟᱨᱟᱣ ᱜᱟᱯᱟᱞᱢᱟᱨᱟᱣ ᱛᱮ ᱟᱵᱚᱨᱮᱱ ᱥᱤᱢᱚᱞ ᱴᱩᱰᱩ ᱜᱚᱢᱠᱮ ᱵᱟᱦᱨᱮ ᱪᱮᱫ ᱵᱚᱱ ᱢᱮᱱᱟ, ᱵᱤᱫᱮᱥ ᱨᱮᱦᱚᱸ ᱠᱚ ᱵᱟᱰᱟᱭ ᱠᱟᱱ ᱛᱟᱦᱮᱱᱟ᱾ ᱚᱱᱠᱟ ᱪᱟᱞᱛᱮ ᱪᱟᱞᱛᱮ ᱛᱮ ᱥᱤᱢᱚᱞ ᱴᱩᱰᱩ ᱟᱹᱛᱩ ᱡᱟᱦᱟᱸ ᱠᱟᱱ ᱛᱟᱭᱟ, ᱚᱸᱰᱮ ᱨᱮᱱ ᱜᱮ ᱢᱤᱫᱴᱮᱱ ᱯᱟᱛᱨᱠᱟᱨ ᱛᱟᱦᱮᱸ ᱠᱟᱱᱟᱭ᱾ ᱩᱱᱤ ᱯᱟᱛᱨᱠᱟᱨ ᱮᱴᱟᱜ ᱦᱚᱲ ᱴᱷᱮᱱ ᱜᱟᱞᱢᱟᱨᱟᱣ ᱵᱟᱲᱟ ᱠᱟᱛᱮᱫ ᱵᱟᱲᱟᱭ ᱧᱟᱢ ᱠᱮᱫᱟ ᱠᱤ, ᱠᱩᱞᱤᱭᱮ ᱠᱟᱱᱟ ᱠᱚ ᱡᱮ ᱩᱱᱤ ᱯᱟᱛᱨᱠᱟᱨ ᱦᱚᱸ ᱡᱮ, "ᱟᱢ ᱱᱩᱭᱮᱢ ᱵᱟᱰᱟᱭ ᱠᱟᱱᱟ, ᱥᱤᱢᱚᱞ ᱴᱩᱰᱩ ᱜᱚᱢᱠᱮ? ᱟᱹᱰᱤ ᱢᱚᱡᱽ ᱵᱮᱥ ᱵᱮᱥ ᱥᱮᱨᱮᱧ ᱨᱟᱦᱟ ᱠᱟᱱ ᱛᱟᱭᱟ ᱥᱤᱢᱚᱞ ᱴᱩᱰᱩ ᱜᱚᱢᱠᱮ, ᱨᱟᱹᱯᱩᱫ ᱮᱱ ᱛᱤᱧ ᱪᱩᱲᱤ, ᱚᱲᱮᱡ ᱮᱱ ᱥᱟᱹᱲᱤ", ᱟᱹᱰᱤ ᱢᱚᱡᱽ ᱢᱚᱡᱽ ᱥᱮᱨᱮᱧ ᱟᱵᱚ ᱛᱟᱞᱟᱨᱮ ᱟᱹᱜᱩᱭᱮᱫ ᱛᱟᱦᱮᱱᱟᱭ᱾ ᱛᱚ ᱤᱱᱠᱟᱹᱜᱮ ᱩᱱᱤ ᱯᱟᱛᱨᱠᱟᱨ ᱠᱚ ᱜᱟᱞᱢᱟᱨᱟᱣ ᱜᱟᱞᱢᱟᱨᱟᱣ ᱛᱮ ᱠᱩᱞᱤᱭᱮ ᱠᱟᱱᱟ ᱠᱚ, "ᱟᱢ ᱱᱚᱰᱮ ᱨᱮᱱ ᱠᱟᱱᱟᱢ, ᱛᱚ ᱱᱩᱭ ᱦᱚᱸᱛᱚ ᱚᱸᱰᱮ ᱨᱮᱱ ᱠᱟᱱ ᱜᱮᱭᱟᱭ, ᱩᱱᱤ ᱟᱢ ᱵᱟᱲᱟᱭᱮᱭᱟᱢ?" ᱛᱚ ᱩᱱᱤ ᱢᱮᱱᱫᱟ, "ᱵᱟᱲᱟᱭ ᱛᱚ ᱵᱟᱹᱧ ᱵᱟᱲᱟᱭᱟ, ᱛᱚᱵᱮ ᱯᱟᱸᱡᱟᱧ ᱥᱮᱱ ᱞᱮᱱᱠᱷᱟᱱ ᱩᱱᱤᱧ ᱵᱟᱲᱟᱭᱟ᱾" ᱛᱚ ᱛᱚ ᱩᱱᱤ ᱯᱚᱛᱨᱚᱠᱟᱨᱟᱜ ᱜᱚᱢᱠᱮ ᱨᱮᱱᱟᱜ ᱧᱩᱛᱩᱢ ᱫᱚ ᱠᱟᱱᱟ ᱵᱷᱟᱭᱨᱟᱡᱽ, ᱤᱱᱠᱟ ᱠᱟᱛᱮ ᱜᱮ ᱦᱟᱸᱜ ᱧᱩᱛᱩᱢ ᱫᱚᱵᱚᱱ ᱵᱟᱲᱟᱭᱮᱜᱼᱟ ᱱᱟᱦᱟᱜ, ᱯᱩᱨᱟᱹ ᱫᱚ ᱱᱟᱦᱟᱜ ᱵᱟᱝᱵᱚᱱ ᱵᱟᱲᱟᱭ ᱫᱟᱲᱮᱭᱟᱜ ᱠᱟᱱᱟ᱾ ᱛᱚ ᱩᱱᱤ ᱜᱮ ᱟᱹᱰᱤ ᱢᱚᱡᱽ ᱛᱮ ᱜᱚᱲᱚᱣᱟᱫᱮ ᱛᱟᱵᱚᱱᱟᱭ᱾ ᱟᱨ ᱩᱱᱤᱜᱮ ᱱᱤᱛᱚᱜ ᱟᱵᱚ ᱛᱟᱞᱟᱛᱮ ᱟᱹᱜᱩ ᱥᱚᱫᱚᱨ ᱟᱠᱟᱫᱮᱭᱟ ᱱᱤᱛᱚᱜ ᱦᱚᱸ᱾ ᱛᱚ ᱩᱱᱤ ᱠᱚ ᱦᱮᱞᱯ ᱞᱟᱹᱜᱤᱫ ᱛᱮ ᱟᱹᱰᱤ ᱫᱤᱥᱚᱢ ᱠᱷᱚᱱ, ᱟᱹᱰᱤ ᱥᱟᱺᱜᱤᱧ ᱫᱤᱥᱚᱢ ᱠᱷᱚᱱ ᱩᱱᱤ ᱞᱟᱹᱜᱤᱫ ᱟᱨᱦᱚᱸ ᱥᱟᱢᱟᱱ ᱠᱚ ᱵᱮᱵᱚᱥᱛᱷᱟ ᱵᱟᱲᱟ ᱠᱮᱫᱟ ᱱᱤᱛᱚᱜ᱾ ᱟᱨ ᱱᱤᱛᱚᱜ ᱥᱤᱢᱚᱞ ᱴᱩᱰᱩ ᱜᱚᱢᱠᱮ ᱟᱵᱚ ᱛᱟᱞᱟᱨᱮ ᱥᱮᱴᱮᱨ ᱟᱠᱟᱱᱟᱭ ᱟᱨ ᱱᱤᱛᱚᱜ ᱯᱨᱳᱜᱨᱟᱢ ᱨᱮ ᱟᱨᱚᱭ ᱱᱟᱯᱟᱭ ᱱᱟᱯᱟᱭ ᱯᱨᱳᱜᱨᱟᱢ ᱨᱮ ᱱᱤᱛᱚᱜ ᱦᱤᱡᱩᱜ ᱠᱟᱱ ᱛᱟᱵᱚᱱᱟᱭ ᱥᱤᱢᱚᱞ ᱴᱩᱰᱩ ᱜᱚᱢᱠᱮ᱾ ᱟᱹᱰᱤ ᱵᱮᱥ ᱥᱮᱨᱮᱧ ᱨᱟᱦᱟ ᱟᱵᱚ ᱛᱟᱞᱟᱨᱮ ᱫᱚᱦᱚᱭᱮᱫᱟᱭ᱾ ᱛᱚ ᱥᱤᱢᱚᱞ ᱴᱩᱰᱩ ᱜᱚᱢᱠᱮ ᱟᱹᱰᱤ ᱢᱚᱡᱽ, ᱟᱹᱰᱤ ᱵᱮᱥ, ᱟᱹᱰᱤ ᱨᱟᱹᱥᱠᱟᱹ ᱥᱟᱞᱟᱜ ᱟᱨᱚ ᱱᱟᱣᱟᱛᱮ ᱟᱵᱚ ᱫᱤᱥᱚᱢ ᱨᱮ ᱥᱚᱦᱚᱨ ᱥᱮᱴᱮᱨ ᱟᱠᱟᱱ ᱛᱟᱵᱚᱱᱟ᱾ ᱮᱱᱠᱷᱟᱱ ᱟᱵᱚ ᱥᱤᱢᱚᱞ ᱴᱩᱰᱩᱣᱟᱜ ᱜᱚᱢᱠᱮᱭᱟᱜ ᱪᱮᱱᱮᱞ ᱨᱮᱱᱟᱜ ᱧᱩᱛᱩᱢ ᱫᱚ ᱠᱟᱱ ᱛᱟᱭᱟ ᱥᱩᱨ ᱥᱟᱱᱛᱷᱟᱞᱤ᱾ ᱡᱩᱫᱤ ᱩᱱᱤᱭᱟᱜ ᱨᱮᱯᱮ ᱵᱷᱤᱡᱤᱴ ᱫᱟᱲᱮᱭᱟ ᱛᱟᱵᱚᱱᱟ ᱟᱨ ᱯᱮ ᱱᱟᱯᱟᱭ ᱱᱟᱯᱟᱭ ᱥᱮᱨᱮᱧ ᱟᱸᱡᱚᱢ ᱫᱟᱲᱮᱭᱟ ᱛᱟᱵᱚᱱᱟ ᱯᱮ᱾ ᱢᱟ ᱤᱱᱟᱹᱠᱷᱟᱱ ᱵᱚᱭᱦᱟ, ᱵᱷᱤᱰᱤᱭᱳ ᱨᱮ ᱟᱵᱚ ᱱᱟᱯᱟᱭ ᱛᱮᱞᱟ ᱮᱢ ᱠᱮᱫ ᱛᱟᱵᱚᱱᱟᱹᱧ ᱥᱮ ᱵᱟᱝᱜᱮ, ᱟᱨ ᱚᱱᱟ ᱛᱟᱞᱟᱛᱮ ᱟᱯᱮ ᱥᱤᱢᱚᱞ ᱴᱩᱰᱩ ᱜᱚᱢᱠᱮᱭᱟᱜ ᱥᱮᱨᱮᱧ ᱨᱟᱦᱟ ᱯᱮ, ᱡᱟᱦᱟᱸ ᱩᱱᱤᱭᱟᱜ ᱪᱮᱱᱮᱞ ᱨᱮᱱᱟᱜ ᱧᱩᱛᱩᱢ ᱠᱟᱱᱟ ᱥᱩᱨ ᱥᱟᱱᱛᱷᱟᱞᱤ, ᱩᱱᱤᱭᱟᱜ ᱪᱮᱱᱮᱞ ᱨᱮᱯᱮ ᱵᱷᱤᱡᱤᱴ ᱫᱟᱲᱮᱭᱟᱜᱼᱟ ᱟᱨ ᱯᱮ ᱟᱯᱮ ᱱᱟᱯᱟᱭ ᱱᱟᱯᱟᱭ ᱥᱮᱨᱮᱧ ᱯᱮ ᱟᱸᱡᱚᱢ ᱫᱟᱲᱮᱭᱟ ᱛᱟᱵᱚᱱᱟ᱾ ᱢᱟ ᱤᱱᱟᱹᱠᱷᱟᱱ ᱵᱚᱭᱦᱟ, ᱡᱚᱦᱟᱨ, ᱪᱮᱫ ᱡᱚᱦᱟᱨ᱾